ᱛᱮᱦᱮᱧ ᱟᱵᱚ ᱚᱱᱚᱬᱦᱮ ᱵᱚᱱ ᱯᱟᱲᱦᱟᱣᱟ, ᱥᱚᱨᱚᱥ ᱥᱤᱨᱡᱚᱱ ᱚᱱᱚᱬᱦᱮ᱾ ᱵᱟᱹᱨᱭᱟᱹᱲ ᱥᱟᱱᱛᱟᱲᱤ ᱮᱡᱩᱠᱮᱥᱚᱱ ᱨᱮ ᱥᱟᱱᱟᱢ ᱠᱚ ᱥᱟᱹᱜᱩᱱ ᱫᱟᱨᱟᱢ᱾ ᱛᱮᱦᱮᱧ ᱟᱵᱚ ᱵᱚ ᱯᱟᱲᱦᱟᱣ ᱮᱫᱟ ᱥᱚᱨᱚᱥ ᱥᱤᱨᱡᱚᱱ᱾ ᱛᱚᱵᱮ ᱵᱟᱝ ᱵᱤᱞᱚᱢ ᱠᱟᱛᱮ ᱢᱟ ᱵᱚ ᱯᱟᱲᱦᱟᱣᱟ᱾ ᱟᱨ ᱚᱠᱟ ᱞᱮᱠᱟ ᱵᱩᱡᱷᱟᱹᱣᱮᱫ ᱛᱟᱵᱚᱱᱟᱯᱮ, ᱠᱚᱢᱮᱱᱴ ᱛᱟᱵᱚᱱ ᱯᱮ᱾ ᱟᱨ ᱡᱩᱫᱤ ᱯᱮ ᱠᱩᱥᱤᱭᱟᱜ ᱠᱷᱟᱱ ᱞᱟᱭᱤᱠ, ᱥᱮᱭᱟᱨ ᱟᱨ ᱥᱟᱵᱥᱠᱨᱟᱭᱤᱵ ᱟᱨ ᱵᱮᱞ ᱜᱷᱟᱱᱴᱤ ᱦᱚᱸ ᱯᱨᱮᱥ ᱛᱟᱵᱚᱱ ᱯᱮ, ᱡᱟᱦᱟᱸ ᱪᱤ ᱤᱧᱟᱹᱜ ᱵᱷᱤᱰᱤᱭᱳ ᱡᱚᱛᱚ ᱠᱷᱚᱱ ᱢᱟᱲᱟᱝ ᱨᱮ ᱵᱟᱠᱷᱟᱱ ᱤᱧᱟᱹᱜ ᱡᱟᱦᱟᱸ ᱞᱮᱴᱮᱥᱴ ᱵᱷᱤᱰᱤᱭᱳ ᱯᱮ ᱧᱟᱢ ᱫᱟᱲᱮᱭᱟᱜᱼᱟ᱾ ᱛᱚᱵᱮ ᱟᱫᱚ ᱵᱟᱝ ᱵᱤᱞᱚᱢ ᱠᱟᱛᱮ ᱢᱟᱵᱚᱱ ᱯᱟᱲᱦᱟᱣ ᱞᱮᱜᱮ᱾ ᱯᱩᱭᱞᱩ ᱨᱮ ᱟᱵᱚ ᱵᱚᱱ ᱯᱟᱲᱦᱟᱣᱟ ᱚᱱᱚᱬᱦᱤᱭᱟᱹᱣᱟᱜ ᱩᱯᱨᱩᱢ᱾ ᱥᱚᱨᱚᱥ ᱥᱤᱨᱡᱚᱱ ᱚᱱᱚᱬᱦᱮ ᱫᱚ ᱚᱞ ᱟᱠᱟᱫᱼᱟᱭ ᱵᱷᱚᱡᱽᱨᱟᱭ ᱦᱮᱢᱵᱨᱚᱢ᱾ ᱱᱩᱭ ᱵᱷᱚᱡᱽᱨᱟᱭ ᱦᱮᱢᱵᱨᱚᱢᱟᱜ ᱡᱟᱱᱟᱢ ᱫᱚ ᱦᱩᱭᱩᱜ ᱠᱟᱱ ᱛᱟᱭᱟ ᱯᱚᱪᱷᱤᱢ ᱵᱟᱝᱞᱟ ᱨᱮᱱᱟᱜ ᱵᱤᱠᱚᱢ ᱰᱟᱸᱜᱟ ᱟᱹᱛᱩ ᱨᱮ 1940 ᱥᱟᱞᱮ ᱨᱮ ᱡᱟᱱᱟᱢ ᱞᱮᱱᱟ᱾ ᱛᱟᱦᱞᱮ ᱱᱩᱭ ᱟᱵᱚ ᱡᱟᱦᱟᱸᱭ ᱵᱷᱚᱡᱽᱨᱟᱭ ᱦᱮᱢᱵᱨᱚᱢ, ᱱᱩᱭᱟᱜ ᱡᱟᱱᱟᱢ ᱫᱚ ᱱᱟᱦᱟᱜ 1940 ᱥᱟᱞᱮ ᱨᱮ, ᱢᱟᱱᱮ 1940 ᱥᱟᱞ ᱨᱮ ᱡᱟᱱᱟᱢ ᱞᱮᱱᱟ᱾ ᱟᱨ ᱟᱹᱠᱤᱱ ᱵᱟᱵᱟᱣᱟᱜ ᱧᱩᱛᱩᱢ ᱫᱚ ᱦᱩᱭᱩᱜ ᱠᱟᱱᱟ ᱥᱤᱝᱨᱟᱹᱭ ᱦᱮᱢᱵᱨᱚᱢ᱾ ᱵᱟᱵᱟ ᱧᱩᱛᱩᱢ ᱥᱤᱝᱨᱟᱹᱭ ᱦᱮᱢᱵᱨᱚᱢ ᱟᱨ ᱟᱭᱳᱣᱟᱜ ᱧᱩᱛᱩᱢ ᱫᱚ ᱦᱩᱭᱩᱜ ᱠᱟᱱᱟ ᱦᱤᱨᱟᱹ᱾ ᱥᱟᱶᱦᱮᱫ ᱦᱟᱨᱟ ᱵᱩᱨᱩ ᱨᱮ ᱟᱹᱠᱤᱱᱟᱜ ᱠᱩᱨᱩᱢᱩᱴᱩ ᱧᱮᱞ ᱠᱟᱛᱮ 1982 ᱥᱟᱞᱮ ᱨᱮ ᱵᱷᱟᱨᱚᱛ ᱡᱟᱠᱟᱛ ᱥᱟᱱᱛᱟᱲᱤ ᱚᱱᱚᱞᱤᱭᱟᱹ ᱜᱟᱶᱛᱟ ᱯᱟᱦᱴᱟ ᱠᱷᱚᱱ ᱥᱚᱨᱚᱥ ᱚᱱᱚᱞᱤᱭᱟᱹ ᱥᱤᱨᱯᱷᱟᱹ ᱠᱚ ᱮᱢᱟ ᱟᱠᱟᱫ ᱠᱤᱱᱟ᱾ ᱛᱟᱦᱞᱮ ᱱᱩᱭ ᱚᱱᱚᱞᱤᱭᱟᱹ ᱡᱟᱦᱟᱸᱭ ᱱᱟᱦᱟᱜ ᱵᱷᱚᱡᱽᱨᱟᱭ ᱦᱮᱢᱵᱨᱚᱢ, ᱱᱩᱭ ᱫᱚ 1982, ᱢᱟᱱᱮ 1992 ᱥᱟᱞᱮ ᱨᱮ ᱟᱹᱠᱤᱱ ᱫᱚ ᱱᱟᱦᱟᱜ ᱵᱷᱟᱨᱚᱛ ᱡᱟᱠᱟᱛ ᱚᱱᱚᱞᱤᱭᱟᱹ ᱜᱟᱶᱛᱟ ᱯᱟᱦᱴᱟ ᱠᱷᱚᱱ ᱥᱚᱨᱮᱥ ᱚᱱᱚᱞᱤᱭᱟᱹ ᱢᱮᱱᱛᱮ ᱥᱤᱨᱯᱟᱹ ᱠᱤᱱ ᱧᱟᱢ ᱞᱮᱫᱼᱟ᱾ ᱚᱱᱠᱟᱜᱮ ᱯᱚᱪᱷᱤᱢ ᱵᱟᱝᱞᱟ ᱥᱚᱨᱠᱟᱨ ᱦᱚᱸ ᱟᱹᱠᱤᱱᱟᱜ ᱥᱟᱶᱦᱮᱫ ᱪᱟᱨᱪᱟ ᱠᱷᱟᱹᱛᱤᱨ 1993 ᱥᱟᱞᱮ ᱨᱮ, ᱢᱟᱱᱮ ᱦᱩᱭᱩᱜ ᱠᱟᱱᱟ 1993 ᱥᱟᱞᱮ ᱨᱮ ᱜᱩᱬᱤᱡᱚᱱ ᱥᱤᱨᱯᱟᱹ ᱮᱢᱟ ᱟᱠᱟᱫ ᱠᱤᱱᱟ᱾ ᱛᱚᱵᱮ ᱟᱹᱠᱤᱱᱟᱜ ᱯᱚᱛᱚᱵ ᱠᱚᱫᱚ ᱦᱩᱭᱩᱜ ᱠᱟᱱᱟ, ᱟᱹᱠᱤᱱ ᱡᱟᱦᱟᱱᱟᱜ ᱯᱚᱛᱚᱵ ᱠᱚᱠᱤᱱ ᱚᱞ ᱟᱠᱟᱫ ᱵᱷᱚᱡᱽᱨᱟᱭ ᱦᱮᱢᱵᱨᱚᱢ ᱛᱟᱹᱠᱤᱱ, ᱚᱱᱟ ᱠᱚᱫᱚ ᱦᱩᱭᱩᱜ ᱠᱟᱱᱟ ᱥᱟᱸᱫᱮᱥ, ᱚᱱᱟ ᱫᱚ ᱦᱩᱭᱩᱜ ᱠᱟᱱᱟ ᱚᱱᱚᱬᱦᱮ, ᱚᱱᱟ ᱫᱚᱠᱤᱱ ᱪᱷᱟᱯᱟ ᱥᱚᱫᱚᱨ ᱟᱠᱟᱫᱼᱟ 1937 ᱥᱟᱞ ᱨᱮ᱾ ᱜᱤᱫᱽᱨᱟᱹ, ᱜᱤᱫᱟᱹ, ᱚᱱᱟ ᱫᱚ ᱜᱤᱫᱽᱨᱟᱹ ᱠᱚ ᱞᱟᱹᱜᱤᱫ ᱢᱤᱫᱴᱟᱝ ᱯᱩᱛᱷᱤ᱾ ᱚᱱᱟ ᱫᱚ ᱦᱩᱭᱩᱜ ᱠᱟᱱᱟ 1920 ᱥᱟᱞ ᱨᱮ᱾ ᱤᱱᱟᱹ ᱛᱟᱭᱚᱢ ᱦᱩᱭᱩᱜ ᱠᱟᱱᱟ ᱢᱟᱭᱱᱚ ᱢᱤᱨᱩ, ᱚᱱᱟ ᱫᱚ ᱥᱮᱨᱮᱧ ᱯᱩᱛᱷᱤ, 1929 ᱨᱮ᱾ ᱚᱱᱟ ᱫᱚ ᱪᱟᱹᱭ ᱪᱟᱢᱯᱟ ᱥᱮᱨᱮᱧ, ᱚᱱᱟ ᱫᱚ 1981 ᱨᱮ᱾ ᱟᱨ ᱥᱟᱞ ᱥᱟᱠᱣᱟ, ᱚᱱᱟ ᱥᱟᱞ ᱥᱟᱠᱣᱟ ᱫᱚ 1984 ᱥᱟᱞ ᱨᱮ ᱱᱚᱣᱟ ᱫᱚ ᱪᱷᱟᱯᱟ ᱥᱚᱫᱚᱨ ᱞᱮᱱ ᱛᱟᱭᱟ᱾ ᱛᱚ ᱟᱹᱠᱤᱱ ᱟᱵᱚ ᱡᱟᱦᱟᱸ ᱥᱚᱨᱚᱥ ᱥᱤᱨᱡᱚᱱ ᱵᱚᱱ ᱯᱟᱲᱦᱟᱣᱟ, ᱚᱱᱟ ᱨᱮᱱᱟᱜ ᱛᱤᱱᱟᱹᱜ ᱜᱟᱱ ᱟᱱᱟᱴ ᱟᱹᱲᱟᱹ ᱠᱚ ᱢᱮᱱᱟᱜᱼᱟ, ᱚᱱᱟ ᱨᱮᱱᱟᱜ ᱢᱮᱱᱮᱛ ᱠᱟᱹᱴᱤᱡ ᱵᱚᱱ ᱟᱸᱡᱚᱢᱟ᱾ ᱯᱩᱭᱞᱩ ᱨᱮ ᱦᱩᱭᱩᱜ ᱠᱟᱱᱟ ᱨᱮᱥ᱾ ᱨᱮᱥ ᱨᱮᱱᱟᱜ ᱢᱮᱱᱮᱛ ᱫᱚ ᱦᱩᱭᱩᱜ ᱠᱟᱱ ᱛᱟᱭᱟ ᱱᱚᱰᱮ ᱚᱠᱛᱚ ᱨᱮᱭᱟᱜ ᱫᱟᱹᱲ, ᱚᱠᱛᱚ ᱨᱮᱭᱟᱜ ᱫᱟᱹᱲ᱾ ᱤᱱᱟᱹ ᱛᱟᱭᱚᱢ ᱦᱩᱭᱩᱜ ᱠᱟᱱᱟ ᱵᱤᱥᱚᱢ, ᱦᱩᱭᱩᱜ ᱠᱟᱱᱟ ᱥᱟᱢᱠᱮ, ᱥᱟᱡᱟᱣ ᱫᱟᱲᱮᱭᱟᱜ ᱞᱮᱠᱟ ᱵᱤᱥᱚᱢ᱾ ᱤᱱᱟᱹ ᱛᱟᱭᱚᱢ ᱦᱩᱭᱩᱜ ᱠᱟᱱᱟ ᱪᱷᱟᱲ, ᱪᱷᱟᱲ ᱫᱚ ᱦᱩᱭᱩᱜ ᱠᱟᱱᱟ ᱫᱩᱜ ᱫᱚᱦᱚ᱾ ᱥᱤᱵᱟᱹᱲ ᱨᱮᱱᱟᱜ ᱢᱮᱱᱮᱛ ᱫᱚ ᱦᱩᱭᱩᱜ ᱠᱟᱱ ᱛᱟᱢᱟ ᱥᱩᱠ, ᱟᱨ ᱱᱟᱠᱷᱟ ᱨᱮᱱᱟᱜ ᱫᱚ ᱡᱟᱦᱟᱸ ᱟᱵᱚ ᱵᱚᱱ ᱢᱮᱛᱟᱜ ᱠᱟᱱᱟ ᱯᱩᱱ ᱫᱤᱠ ᱵᱟ ᱯᱩᱱ ᱠᱚᱬ᱾ ᱦᱤᱨᱫᱟᱹᱱ ᱨᱮᱭᱟᱜ ᱢᱮᱱᱮᱛ ᱫᱚ ᱦᱩᱭᱩᱜ ᱠᱟᱱᱟ ᱚᱱᱛᱚᱨ ᱵᱟ ᱡᱤᱣᱤ, ᱦᱤᱨᱫᱟᱹᱱ᱾ ᱛᱚᱵᱮ ᱱᱤᱭᱟᱹ ᱢᱮᱱᱮᱛ ᱠᱚ ᱴᱷᱤᱠᱟᱹ ᱠᱟᱜ ᱛᱟᱵᱚᱱ ᱯᱮ᱾ ᱛᱚᱵᱮ ᱟᱫᱚ ᱵᱟᱝ ᱵᱤᱞᱚᱢ ᱠᱟᱛᱮ ᱱᱤᱛᱚᱜ ᱫᱚ ᱥᱤᱫᱷᱟᱹ ᱚᱱᱚᱬᱦᱮ ᱵᱚᱱ ᱯᱟᱲᱦᱟᱣᱟ᱾ ᱥᱤᱧ ᱪᱟᱸᱫᱳᱣᱟᱜ ᱥᱮᱸᱜᱮᱞ ᱩᱯᱨᱩᱢ, ᱥᱚᱨᱤ, ᱥᱤᱧ ᱪᱟᱸᱫᱳᱣᱟᱜ ᱥᱮᱸᱜᱮᱞ ᱨᱩᱯ ᱛᱮ ᱟᱛᱟᱨ ᱠᱮᱫᱟᱭ ᱫᱮᱥ ᱫᱚ, ᱧᱤᱫᱟᱹ ᱪᱟᱸᱫᱳᱣᱟᱜ ᱨᱟᱹᱛ ᱢᱟᱨᱥᱟᱞ ᱨᱮᱭᱟᱲ ᱞᱮᱫᱟᱭ ᱨᱮᱥ ᱫᱚ᱾ ᱟᱵᱚ ᱱᱚᱰᱮ ᱵᱚᱱ ᱧᱮᱞᱟ, ᱥᱤᱧ ᱪᱟᱸᱫᱳᱣᱟᱜ ᱡᱟᱦᱟᱸ ᱜᱩᱱ ᱦᱮᱱᱟᱜ ᱛᱟᱭᱟ, ᱩᱱᱤ ᱫᱚ ᱦᱩᱭᱩᱜ ᱠᱟᱱ ᱛᱟᱭᱟ ᱮᱞᱟᱝ ᱫᱟᱲᱮ ᱢᱮᱱᱟᱜ ᱛᱟᱭᱟ᱾ ᱟᱨ ᱚᱱᱟ ᱮᱞᱟᱝ ᱫᱟᱲᱮ ᱛᱮᱜᱮ ᱥᱮᱸᱜᱮᱞ ᱞᱮᱠᱟᱭ ᱵᱩᱡᱷᱟᱹᱣ ᱦᱚᱪᱚᱭᱟ, ᱡᱟᱦᱟᱸ ᱟᱛᱟᱨᱚᱜ ᱞᱮᱠᱟ, ᱡᱮ ᱟᱛᱟᱨ ᱠᱮᱫᱟᱭ ᱫᱮᱥ ᱠᱚ, ᱢᱟᱱᱮ ᱫᱷᱟᱹᱨᱛᱤ ᱡᱚᱛᱚ ᱜᱚᱴᱟ ᱞᱚᱞᱚᱜᱼᱟ ᱚᱱᱟ ᱥᱤᱧ ᱪᱟᱸᱫᱳᱣᱟᱜ ᱡᱟᱦᱟᱸ ᱛᱟᱨᱟᱥ ᱛᱮ᱾ ᱚᱱᱠᱟᱜᱮ ᱧᱤᱫᱟᱹ ᱦᱩᱭ ᱞᱮᱱᱠᱷᱟᱱ ᱧᱤᱫᱟᱹ ᱪᱟᱸᱫᱳᱣᱟᱜ ᱨᱟᱹᱛ ᱢᱟᱨᱥᱟᱞ ᱨᱮᱭᱟᱲ ᱞᱮᱫᱟᱭ ᱨᱮᱥ ᱫᱚ᱾ ᱟᱨ ᱧᱤᱫᱟᱹ ᱪᱟᱸᱫᱳ, ᱤᱧ ᱟᱵᱚ ᱧᱤᱫᱟᱹ ᱪᱟᱸᱫᱳ ᱫᱚ, ᱤᱧ ᱡᱚᱠᱷᱚᱱ ᱟᱹᱭᱩᱵ ᱞᱮᱱᱠᱷᱟᱱ ᱫᱚ, ᱨᱟᱠᱟᱵ ᱞᱮᱱᱠᱷᱟᱱ ᱫᱚ, ᱟᱫᱚ ᱩᱱ ᱡᱚᱠᱷᱟᱜ ᱫᱚ ᱡᱟᱦᱟᱸ ᱨᱟᱹᱛ ᱢᱟᱨᱥᱟᱞ ᱤᱭᱟᱹᱜᱼᱟ, ᱚᱱᱟ ᱛᱮᱫᱚ ᱫᱷᱟᱹᱨᱛᱤ ᱡᱟᱠᱟᱛ ᱜᱚᱴᱟ ᱨᱮᱭᱟᱲᱚᱜᱼᱟ᱾ ᱢᱤᱫ ᱦᱚᱲ ᱫᱚᱭ ᱛᱟᱣᱟᱣ ᱫᱤᱥᱚᱢ, ᱢᱤᱫ ᱦᱚᱲ ᱫᱚ ᱢᱤᱫ ᱫᱤᱥᱚᱢ, ᱥᱮᱨᱢᱟ ᱠᱷᱚᱱᱟᱜ ᱨᱤᱛᱤᱡ ᱨᱮᱭᱟᱲ ᱟᱹᱜᱩᱭᱮ ᱟᱨᱮᱡ ᱠᱟᱛᱮ᱾ ᱪᱚᱴ ᱪᱟᱸᱫᱚ ᱴᱷᱮᱱ ᱛᱤᱱᱟᱹᱜ ᱜᱟᱱ ᱫᱚ ᱛᱷᱚᱲᱟ ᱫᱚ ᱥᱟᱨᱮᱡ ᱠᱟᱛᱮ᱾ ᱟᱪᱪᱷᱟ, ᱱᱚᱰᱮ ᱧᱮᱞᱚᱜ ᱠᱟᱱᱟ ᱢᱤᱫ ᱦᱚᱲ ᱫᱚ ᱛᱟᱛᱟᱣ ᱫᱤᱥᱚᱢ᱾ ᱢᱤᱫ ᱦᱚᱲ ᱫᱚ ᱱᱟᱦᱟᱜ ᱫᱤᱥᱚᱢᱮ ᱛᱟᱛᱟᱣᱮᱜᱼᱟᱭ᱾ ᱦᱮᱸ, ᱢᱤᱫ ᱦᱚᱲ ᱫᱚ ᱩᱱᱤ ᱫᱚ ᱫᱤᱥᱚᱢᱮ, ᱟᱨ ᱢᱤᱫ ᱦᱚᱲ ᱫᱚ ᱫᱤᱥᱚᱢᱮ ᱨᱟᱲᱮᱡᱮᱜᱼᱟ᱾ ᱛᱚᱵᱮ ᱚᱱᱠᱟ ᱢᱤᱫᱴᱮᱱ ᱧᱮᱞᱚᱜ ᱠᱟᱱᱟ, ᱢᱤᱫ ᱦᱚᱲ ᱫᱚ ᱫᱤᱥᱚᱢᱮ ᱛᱟᱛᱟᱣᱮᱫ ᱠᱟᱱᱟ ᱟᱨ ᱢᱤᱫ ᱦᱚᱲ ᱫᱚ ᱱᱟᱦᱟᱜ ᱢᱤᱫᱴᱮᱱ ᱫᱤᱥᱚᱢᱮ ᱨᱟᱲᱮᱡᱮᱜᱼᱟᱭ᱾ ᱥᱮᱨᱢᱟ ᱠᱷᱚᱱᱟᱜ ᱨᱤᱛᱤᱡ ᱨᱮᱭᱟᱲ ᱟᱹᱜᱩᱭᱮ ᱟᱨᱮᱡ ᱠᱟᱛᱮ᱾ ᱢᱟᱱᱮ ᱡᱟᱦᱟᱸ ᱟᱡ ᱥᱮᱨᱢᱟ ᱠᱷᱚᱱᱟᱜ ᱡᱟᱦᱟᱸ ᱨᱤᱛᱤᱡ ᱨᱮᱭᱟᱲ ᱱᱟᱦᱟᱜ ᱩᱱᱤ ᱟᱹᱜᱩᱭᱟᱭ ᱜᱮᱭᱟ ᱱᱟᱦᱟᱜ, ᱚᱱᱟ ᱨᱮᱭᱟᱲ ᱫᱚ ᱯᱩᱨᱟᱹ ᱟᱹᱜᱩ ᱠᱟᱛᱮᱫ ᱱᱟᱦᱟᱜ ᱱᱚᱰᱮ ᱟᱡ ᱮ ᱦᱤᱡᱩᱜᱼᱟ, ᱡᱟᱦᱟᱸᱭ ᱠᱤ ᱥᱤᱧ ᱵᱚᱸᱜᱟ ᱡᱟᱦᱟᱸ ᱞᱮᱠᱟ ᱱᱟᱦᱟᱜ ᱥᱤᱛᱩᱝ ᱛᱮ ᱛᱟᱛᱟᱣᱮᱜᱼᱟᱭ, ᱩᱱᱤ ᱫᱚ ᱨᱮᱭᱟᱲᱮᱜᱼᱟᱭ, ᱧᱤᱫᱟᱹ ᱪᱟᱸᱫᱚ ᱫᱚ ᱚᱱᱟᱭ ᱨᱟᱲᱮᱡᱟᱭ᱾ ᱚᱱᱟ ᱢᱤᱫᱴᱮᱱ ᱫᱟᱲᱮ ᱡᱟᱦᱟᱸ ᱞᱮᱠᱟᱛᱮ ᱩᱱᱠᱤᱱ ᱟᱹᱠᱤᱱ ᱟᱹᱜᱩ ᱠᱟᱛᱮ ᱠᱤᱱ ᱦᱤᱡᱩᱜᱼᱟ ᱪᱚᱴ ᱪᱟᱸᱫᱚ ᱴᱷᱮᱱ, ᱛᱤᱱᱟᱹᱜ ᱜᱟᱱ ᱫᱚ ᱛᱷᱚᱲᱟ ᱫᱚ ᱥᱟᱨᱮᱡ ᱠᱟᱛᱮ, ᱟᱨᱦᱚᱸ ᱚᱱᱟ ᱫᱚ ᱟᱹᱜᱩ ᱫᱚ ᱵᱟᱹᱠᱤᱱ ᱟᱹᱜᱩ ᱪᱟᱵᱟᱭᱟ ᱱᱟᱦᱟᱜ᱾ ᱛᱚ ᱟᱹᱠᱤᱱ ᱛᱤᱱᱟᱹᱜ ᱞᱟᱹᱠᱛᱤ ᱡᱟᱹᱱᱤᱡ, ᱛᱤᱱᱟᱹᱜ ᱛᱟᱹᱠᱤᱱ ᱟᱹᱠᱤᱱ ᱫᱚᱨᱠᱟᱨ, ᱤᱱᱟᱹᱜ ᱠᱤᱱ ᱟᱹᱜᱩᱭᱟ ᱟᱨ ᱠᱤᱱ ᱱᱚᱰᱮ ᱠᱤᱱ ᱠᱟᱹᱢᱤ ᱨᱮᱠᱤᱱ ᱞᱟᱜᱟᱣ ᱮᱫᱟ᱾ ᱵᱟᱱ ᱵᱷᱟᱹᱭᱥᱤ ᱫᱚ ᱵᱚᱦᱮᱞᱟ ᱫᱤᱥᱚᱢ, ᱟᱹᱨᱩᱵ ᱮ ᱫᱷᱟᱹᱨᱛᱤ ᱦᱟᱥᱟ, ᱜᱟᱝ ᱱᱟᱹᱭ ᱫᱟᱜ ᱞᱤᱸᱜᱤ ᱠᱟᱛᱮ ᱡᱤᱣᱤ ᱮᱢᱟᱭ ᱪᱟᱥᱟ᱾ ᱟᱵᱚ ᱱᱚᱰᱮ ᱵᱚᱱ ᱧᱮᱞᱟ ᱡᱮ ᱵᱟᱱ ᱵᱟᱹᱭᱥᱤ ᱫᱚ ᱵᱚᱦᱮᱞᱟ ᱫᱤᱥᱚᱢ᱾ ᱢᱤᱢᱤᱫ ᱫᱷᱟᱣ ᱚᱠᱟ ᱡᱚᱠᱷᱟᱱ ᱪᱚ ᱠᱷᱩᱵ ᱮ ᱫᱟᱜᱟᱭ, ᱚᱱᱟ ᱫᱟᱜ ᱛᱮ ᱟᱹᱛᱩ ᱫᱤᱥᱚᱢ ᱜᱚᱴᱟᱭ ᱪᱟᱯᱮᱭᱟ ᱟᱨᱮ ᱟᱹᱛᱩᱭᱟ ᱟᱨ ᱟᱹᱨᱩᱵᱟᱭ ᱫᱷᱟᱹᱨᱛᱤ ᱦᱟᱥᱟ᱾ ᱜᱟᱝ ᱱᱟᱹᱭ ᱫᱟᱜ ᱞᱤᱸᱜᱤ ᱠᱟᱛᱮ ᱡᱤᱣᱤ ᱮᱢᱟᱭᱟ ᱪᱟᱥᱟ᱾ ᱡᱩᱫᱤ ᱟᱵᱚ ᱵᱚᱱ ᱧᱮᱞᱟ, ᱡᱩᱫᱤ ᱵᱟᱭ ᱫᱟᱜᱟ, ᱵᱟᱭ ᱫᱟᱜ ᱞᱮᱠᱷᱟᱱ ᱟᱹᱛᱩ ᱨᱮ ᱱᱚᱣᱟ ᱪᱟᱥᱵᱟᱥ, ᱦᱩᱲᱩ ᱪᱟᱥᱵᱟᱥ ᱠᱟᱹᱢᱤ ᱠᱚ ᱡᱷᱚᱛᱚ ᱢᱟᱞᱚᱴᱚᱜᱼᱟ᱾ ᱛᱚ ᱢᱟᱹᱱᱢᱤ ᱠᱚ ᱪᱮᱫ ᱠᱚ ᱡᱚᱢᱟ? ᱛᱚ ᱚᱱᱟ ᱞᱟᱹᱜᱤᱫ ᱛᱮ ᱱᱚᱣᱟ ᱫᱚ ᱢᱤᱫ ᱥᱮᱱ ᱛᱮᱦᱚᱸ ᱱᱟᱯᱟᱭᱚᱜ ᱠᱟᱱ ᱜᱮᱭᱟ᱾ ᱤᱱᱟᱹ ᱛᱟᱭᱚᱢ ᱦᱩᱭᱩᱜ ᱠᱟᱱᱟ ᱵᱟᱱ ᱵᱷᱟᱹᱥᱤᱭᱮ ᱡᱚᱨᱚᱭ ᱢᱮᱫ ᱫᱟᱜ, ᱜᱟᱝ ᱱᱟᱹᱭ ᱫᱚ ᱦᱟᱵᱟᱜ ᱰᱟᱵᱟᱜ, ᱡᱤᱭᱚᱱ ᱡᱷᱟᱨ ᱮ ᱫᱩᱞ ᱚᱴᱚᱠᱟᱜ, ᱯᱟᱨᱚᱢ ᱥᱮᱱᱚᱜ ᱦᱚᱨ ᱨᱮ ᱫᱟᱭᱟ ᱫᱟᱱ ᱫᱚᱭ ᱫᱚᱦᱚ ᱚᱴᱚᱠᱟᱜ ᱥᱟᱱᱟᱢ ᱫᱷᱟᱹᱨᱛᱤ ᱦᱚᱲ ᱨᱮ᱾ ᱱᱚᱰᱮ ᱟᱵᱚ ᱵᱚᱱ ᱧᱮᱞᱟ, ᱵᱟᱱ ᱵᱷᱟᱹᱥᱤᱭᱮ ᱡᱚᱨᱚᱭ ᱢᱮᱫ ᱫᱟᱜ᱾ ᱡᱟᱦᱟᱸ ᱵᱟᱱ ᱦᱮᱡ ᱠᱚᱜᱼᱟ, ᱚᱱᱟ ᱵᱟᱱ ᱛᱮ ᱟᱵᱚ ᱦᱚᱲᱟᱜ ᱢᱮᱫ ᱫᱟᱜ ᱮ ᱡᱚᱨᱚᱭᱟ᱾ ᱛᱚ ᱜᱟᱝ ᱱᱟᱹᱭ ᱫᱚ ᱦᱟᱵᱟᱜ ᱰᱟᱵᱟᱜ, ᱡᱤᱭᱚᱱ ᱡᱷᱟᱨ ᱮ ᱫᱩᱞ ᱚᱴᱚᱠᱟ, ᱯᱟᱨᱚᱢ ᱥᱮᱱᱚᱜ ᱦᱚᱨ ᱨᱮ ᱫᱟᱭᱟ ᱫᱟᱱ ᱫᱚᱭ ᱫᱚᱦᱚ ᱚᱴᱚᱠᱟ ᱥᱟᱱᱟᱢ ᱫᱷᱟᱹᱨᱛᱤ ᱦᱚᱲ ᱨᱮ᱾ ᱟᱫᱚ ᱡᱟᱦᱟᱸ ᱵᱟᱱ ᱦᱩᱭ ᱛᱟᱭᱚᱢ ᱡᱟᱦᱟᱱᱟᱜ ᱥᱟᱨᱮᱡ ᱟᱠᱟᱱᱟ, ᱚᱱᱟ ᱥᱟᱨᱮᱡᱟᱜ ᱛᱮ ᱡᱮᱢᱛᱤ ᱵᱟᱱ, ᱜᱟᱰᱟ ᱫᱟᱜ ᱪᱟᱞᱟᱣᱮᱱ ᱯᱚᱨᱮ ᱡᱟᱦᱟᱸ ᱠᱷᱚᱛ ᱵᱟ ᱯᱚᱴᱩ ᱦᱟᱥᱟ ᱠᱚ ᱛᱟᱦᱮᱸ, ᱚᱱᱟᱨᱮ ᱡᱟᱦᱟᱸ ᱡᱮ ᱪᱟᱥ ᱦᱩᱭᱩᱜᱼᱟ, ᱛᱚ ᱚᱸᱰᱮ ᱫᱚ ᱟᱹᱰᱤ ᱵᱷᱟᱹᱜᱤ ᱪᱟᱥ ᱦᱩᱭᱩᱜᱼᱟ᱾ ᱛᱚ ᱚᱱᱮ ᱚᱱᱠᱟ ᱢᱤᱫᱴᱟᱝ ᱵᱟᱱ ᱦᱮᱡ ᱮᱱᱟ, ᱩᱱ ᱡᱚᱠᱷᱟᱜ ᱫᱚ ᱫᱩᱠ ᱵᱩᱡᱷᱟᱹᱜᱼᱟ᱾ ᱤᱱᱟᱹ ᱛᱟᱭᱚᱢ ᱫᱚ ᱡᱟᱦᱟᱸ ᱥᱟᱨᱮᱡ ᱦᱚᱴᱚ ᱠᱟᱜᱼᱟ, ᱚᱱᱟ ᱫᱚ ᱦᱩᱭᱩᱜ ᱠᱟᱱᱟ ᱥᱟᱱᱟᱢ ᱫᱷᱟᱹᱨᱛᱤ ᱦᱚᱲ ᱞᱟᱹᱜᱤᱫ ᱮ ᱥᱟᱨᱮᱡ ᱦᱚᱴᱚ ᱠᱟᱜᱼᱟ, ᱡᱟᱦᱟᱸ ᱪᱮ ᱚᱱᱟᱨᱮ ᱟᱠᱚ ᱱᱟᱯᱟᱭ ᱪᱟᱥᱵᱟᱥ ᱠᱟᱹᱢᱤ ᱦᱚᱨᱟ ᱠᱚ ᱦᱩᱭ ᱫᱟᱲᱮᱭᱟᱜᱼᱟ᱾ ᱛᱚ ᱢᱤᱫ ᱥᱮᱱ ᱛᱮ ᱱᱚᱣᱟ ᱵᱟᱱ ᱵᱮᱥ ᱦᱚᱸ ᱛᱤᱱᱟᱹᱜ ᱵᱷᱟᱹᱞᱟᱹᱭᱟ ᱱᱟᱯᱟᱭᱟ, ᱚᱱᱟ ᱱᱚᱣᱟ ᱚᱱᱚᱬᱦᱮ ᱛᱟᱞᱟᱨᱮ ᱧᱮᱞᱚᱜ ᱠᱟᱱᱟ᱾ ᱡᱚᱡᱚᱢ ᱵᱚᱸᱜᱟᱭ ᱵᱚᱞᱚᱱᱟ ᱚᱠᱟᱨᱮ, ᱫᱷᱟᱥᱟᱣ ᱠᱟᱛᱮ ᱫᱚ ᱜᱟᱲ, ᱥᱤᱨᱡᱚᱱ ᱪᱟᱸᱫᱚᱭ ᱵᱮᱱᱟᱣ ᱟᱠᱟᱫᱼᱟ, ᱚᱸᱰᱮ ᱫᱚ ᱡᱤᱭᱚᱱ ᱪᱷᱟᱱ᱾ ᱱᱚᱰᱮ ᱟᱸᱡᱚᱢ ᱢᱮ, ᱡᱚᱡᱚᱢ ᱵᱚᱸᱜᱟᱭ ᱵᱚᱞᱚᱱᱟ ᱚᱠᱟᱨᱮ, ᱫᱷᱟᱥᱟᱣ ᱠᱟᱛᱮ ᱫᱚ ᱜᱟᱲ᱾ ᱜᱟᱲ ᱛᱟᱦᱮᱱ ᱛᱩᱞᱩᱡ ᱢᱟ ᱦᱟᱸᱜ ᱡᱚᱡᱚᱢ ᱵᱚᱸᱜᱟ ᱵᱟᱭ ᱵᱚᱞᱚ ᱫᱟᱲᱮᱭᱟᱜᱼᱟ᱾ ᱥᱤᱨᱡᱚᱱ ᱪᱟᱸᱫᱚᱭ ᱵᱮᱱᱟᱣ ᱟᱠᱟᱫᱼᱟ, ᱚᱸᱰᱮ ᱫᱚ ᱡᱤᱭᱚᱱ ᱪᱷᱟᱱ᱾ ᱡᱟᱦᱟᱸ ᱥᱤᱨᱡᱚᱱ ᱪᱟᱸᱫᱚ ᱟᱡ ᱵᱮᱱᱟᱣ ᱟᱠᱟᱫ, ᱩᱱᱤ ᱫᱚ ᱟᱡ ᱟᱡ ᱛᱮᱜᱮ ᱚᱸᱰᱮ ᱫᱚ ᱟᱠᱚᱣᱟᱜ ᱚᱠᱛᱚ ᱦᱩᱭ ᱠᱟᱛᱮ ᱥᱮᱱᱚᱜ ᱦᱩᱭᱩᱜ ᱜᱮᱭᱟ᱾ ᱛᱚ ᱚᱱᱟ ᱥᱮᱸᱜᱮᱞ ᱥᱟᱨ ᱮ ᱢᱟᱞᱠᱟᱣ ᱨᱮᱫᱚ, ᱟᱨᱮᱞ ᱫᱟᱜ ᱛᱮᱭ ᱤᱬᱤᱡ ᱛᱟᱭ ᱫᱚ᱾ ᱡᱚᱡᱚᱢ ᱵᱚᱸᱜᱟ ᱵᱚᱦᱚᱜ ᱚᱸᱰᱮ ᱫᱚ ᱠᱩᱴᱵᱩᱨᱚᱜ ᱚᱛ ᱨᱮ᱾ ᱥᱤᱨᱡᱚᱱ ᱨᱮᱭᱟᱜ ᱦᱟᱹᱨᱭᱟᱹᱲ ᱨᱤᱢᱤᱞ ᱧᱮᱞᱚᱜ ᱥᱮᱨᱢᱟ ᱪᱚᱴ ᱨᱮ᱾ ᱟᱨ ᱱᱚᱰᱮ ᱢᱮᱱᱟᱜᱼᱟ, ᱥᱮᱸᱜᱮᱞ ᱥᱟᱨ ᱮ ᱢᱟᱞᱠᱟᱣ ᱨᱮᱫᱚ ᱟᱨᱮᱞ ᱫᱟᱜ ᱛᱮ ᱤᱬᱤᱡ ᱛᱟᱭᱟ᱾ ᱤᱧ ᱫᱚ ᱥᱮᱸᱜᱮᱞ ᱫᱟᱜ ᱨᱮ ᱦᱩᱰᱩᱨ ᱵᱤᱡᱽᱞᱤ ᱦᱤᱡᱩᱜᱼᱟ, ᱩᱱ ᱡᱚᱦᱚᱜ ᱨᱮᱱᱟᱜ ᱟᱨᱮᱞ ᱫᱟᱜ ᱛᱮ ᱚᱱᱟ ᱫᱚ ᱨᱟᱲᱮᱡᱚᱜᱼᱟ ᱢᱮᱱᱛᱮ ᱚᱱᱚᱞᱤᱭᱟᱹ ᱦᱟᱸᱜ ᱡᱟᱦᱟᱸ ᱟᱹᱰᱤ ᱛᱤᱱᱟᱹᱜ ᱪᱚᱨᱚᱠ ᱯᱟᱨᱦᱟᱲ ᱛᱮ ᱞᱟᱹᱭ ᱵᱩᱴᱟᱹ ᱟᱠᱟᱫᱼᱟᱭ᱾ ᱛᱚ ᱡᱚᱡᱚᱢ ᱵᱚᱸᱜᱟ ᱦᱟᱸᱜ ᱵᱚᱦᱚᱜ ᱚᱸᱰᱮ ᱫᱚ ᱠᱩᱴᱩᱨᱚᱜ ᱠᱟᱱ ᱛᱟᱭᱟ᱾ ᱥᱤᱨᱡᱚᱱ ᱨᱮᱭᱟᱜ ᱦᱟᱹᱨᱭᱟᱹᱲ ᱨᱤᱢᱤᱞ ᱧᱮᱞᱚᱜᱼᱟ ᱥᱮᱨᱢᱟ ᱪᱚᱴ ᱨᱮ᱾ ᱡᱟᱦᱟᱸ ᱞᱮᱠᱟ ᱤᱱᱟᱹ ᱛᱟᱭᱚᱢ ᱡᱮ ᱦᱟᱹᱨᱭᱟᱹᱲ ᱜᱚᱴᱟ ᱪᱟᱥ ᱵᱟᱫ ᱵᱟᱹᱫᱽ ᱵᱟᱹᱭᱦᱟᱹᱲ ᱨᱮ ᱜᱚᱴᱟ ᱯᱮᱨᱮᱡᱚᱜᱼᱟ, ᱫᱤᱥᱚᱢ ᱵᱤᱨ ᱵᱩᱨᱩ ᱨᱮ ᱜᱚᱴᱟ ᱫᱟᱨᱮ ᱥᱟᱠᱟᱢ ᱠᱚ ᱜᱟᱡᱟᱲᱚᱜᱼᱟ, ᱦᱟᱹᱨᱭᱟᱹᱲ ᱜᱮ ᱧᱮᱞᱚᱜᱼᱟ᱾ ᱚᱠᱟᱨᱮ ᱥᱤᱵᱟᱹᱲ ᱚᱸᱰᱮ ᱜᱮ ᱩᱢᱟᱹᱲ, ᱮᱥᱮᱫᱮ ᱯᱷᱩᱱᱚᱱ ᱱᱟᱠᱷᱟ᱾ ᱚᱠᱟᱨᱮ ᱵᱚᱛᱚᱨ ᱵᱚᱨᱥᱟ ᱚᱸᱰᱮ ᱜᱮ ᱥᱮᱴᱮᱨᱚᱜ ᱵᱤᱡᱽᱞᱤ ᱞᱮᱠᱟ᱾ ᱚᱠᱟᱨᱮ ᱥᱤᱵᱟᱹᱲ ᱚᱸᱰᱮ ᱜᱮ ᱩᱢᱟᱹᱲ, ᱮᱥᱮᱫᱮ ᱯᱷᱩᱱᱚᱱ ᱱᱟᱠᱷᱟ᱾ ᱚᱠᱟᱨᱮ ᱵᱚᱛᱚᱨ ᱵᱚᱨᱥᱟ ᱚᱸᱰᱮ ᱜᱮ ᱥᱮᱴᱮᱨᱚᱜ ᱵᱤᱡᱽᱞᱤ ᱞᱮᱠᱟ᱾ ᱦᱤᱨᱫᱟᱹᱱ ᱨᱮᱜᱮ ᱦᱤᱨᱞᱟᱹ ᱦᱤᱨᱞᱟᱹ ᱢᱟᱛᱟᱢ, ᱟᱞᱟᱭᱚᱜ ᱨᱮ ᱡᱤᱵᱽ ᱫᱟᱱ ᱛᱟᱢ᱾ ᱦᱤᱨᱤ ᱢᱮᱭᱟᱭ ᱥᱤᱨᱡᱚᱱ ᱫᱚ, ᱦᱤᱲᱤᱧ ᱢᱮᱭᱟᱭ ᱡᱚᱢᱨᱟᱡᱽ᱾ ᱥᱤᱨᱤᱡ ᱮᱢᱟᱢ ᱪᱟᱸᱫᱚ ᱪᱚᱴ ᱠᱷᱚᱱ, ᱥᱟᱵᱟᱥᱤ ᱛᱮ ᱱᱤᱡ ᱟᱡ᱾ ᱱᱚᱰᱮ ᱢᱩᱪᱟᱹᱫ ᱨᱮ ᱢᱮᱱ ᱟᱠᱟᱫᱼᱟ ᱠᱤᱱ ᱡᱮ, ᱦᱤᱨᱫᱟᱹᱱ ᱨᱮᱜᱮ ᱦᱤᱨᱞᱟᱹ ᱢᱟ ᱛᱟᱢ, ᱟᱞᱟᱭᱚᱜ ᱨᱮ ᱡᱤᱵᱽ ᱫᱟᱱ ᱛᱟᱢ᱾ ᱦᱤᱨᱤ ᱢᱮᱭᱟᱭ ᱥᱤᱨᱡᱚᱱ ᱫᱚ, ᱦᱤᱲᱤᱧ ᱢᱮᱭᱟᱭ ᱡᱚᱢᱨᱟᱡᱽ᱾ ᱥᱤᱨᱤᱡ ᱮᱢᱟᱢᱟ ᱪᱟᱸᱫᱚ ᱪᱚᱴ ᱠᱷᱚᱱ, ᱥᱟᱵᱟᱥᱤ ᱛᱮ ᱱᱤᱡ ᱟᱡ ᱫᱚ᱾ ᱛᱚᱵᱮ ᱱᱚᱣᱟ ᱚᱱᱚᱬᱦᱮ ᱫᱚ ᱱᱚᱰᱮ ᱜᱮ ᱢᱩᱪᱟᱹᱫ ᱟᱠᱟᱱᱟ᱾ ᱛᱚᱵᱮ ᱱᱚᱣᱟ ᱚᱠᱟ ᱞᱮᱠᱟ ᱯᱮ ᱟᱸᱡᱚᱢ ᱠᱟᱛᱮ ᱚᱠᱟ ᱞᱮᱠᱟ ᱯᱮ ᱵᱩᱡᱷᱟᱹᱣ ᱠᱮᱜᱼᱟ, ᱚᱠᱟ ᱞᱮᱠᱟ ᱫᱚ ᱵᱟᱝᱟ, ᱟᱯᱮ ᱱᱤᱦᱟᱹᱛ ᱯᱮ ᱠᱚᱢᱮᱱᱴ ᱛᱟᱵᱚᱱᱟ᱾ ᱛᱚᱵᱮ ᱛᱮᱦᱮᱧ ᱫᱚ ᱟᱫᱚ ᱵᱟᱝ ᱯᱟᱲᱦᱟᱣ ᱠᱟᱛᱮ ᱱᱮᱰᱮ ᱜᱮᱵᱚᱱ ᱢᱩᱪᱟᱹᱫᱟ᱾ ᱛᱚᱵᱮ ᱱᱮᱠᱥᱴ ᱠᱞᱟᱥ ᱡᱟᱦᱟᱸ ᱱᱚᱣᱟ ᱠᱩᱠᱞᱤ ᱞᱟᱹᱱᱟᱹᱭ ᱨᱮ ᱠᱟᱹᱴᱤᱡ ᱱᱟᱦᱟᱜ ᱵᱚᱱ ᱞᱟᱹᱱᱟᱹᱭ ᱦᱟᱸᱜ ᱵᱚᱱ ᱵᱮᱱᱟᱣ ᱧᱚᱜᱟ᱾ ᱛᱚ ᱚᱱᱟ ᱠᱚ ᱧᱮᱞ, ᱡᱟᱦᱟᱸᱭ ᱠᱚᱯᱮ ᱧᱮᱞ ᱛᱟᱵᱚᱱᱟ, ᱩᱱᱠᱩ ᱠᱚ ᱛᱟᱺᱜᱤ ᱨᱮ ᱛᱟᱦᱮᱱ ᱛᱟᱵᱚ ᱯᱮ᱾ ᱛᱚᱵᱮ ᱢᱟ ᱤᱱᱟᱹᱜ ᱫᱷᱟᱹᱵᱤᱡ ᱫᱚ ᱵᱤᱫᱟᱹᱭ ᱵᱚ ᱦᱟᱛᱟᱣᱟ᱾